ᱠᱷᱚᱱ ᱥᱟᱱᱟᱢ ᱠᱚᱜᱮ ᱡᱚᱦᱟᱨ᱾ ᱫᱮᱥ ᱵᱤᱫᱮᱥ ᱨᱮᱱᱟᱜ ᱠᱷᱚᱵᱚᱨ ᱠᱚ ᱟᱛᱮ ᱟᱯᱮ ᱥᱟᱢᱟᱝ ᱨᱮᱧ ᱥᱮᱴᱮᱨ ᱮᱱᱟ ᱤᱧ ᱟᱦᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ, ᱪᱤᱱ ᱡᱚᱵᱟᱵ ᱮᱢᱟᱭ ᱨᱮᱭᱟᱜ ᱚᱠᱛᱚ ᱥᱮᱴᱮᱨ ᱟᱠᱟᱱᱟ, ᱞᱟᱹᱭ ᱠᱮᱫᱟᱭ ᱢᱟᱨᱠᱤᱱ ᱥᱟᱝᱥᱚᱫ᱾ ᱯᱩᱨᱩᱵ ᱞᱟᱫᱟᱠᱷ ᱨᱮ ᱴᱷᱤᱠᱟᱹ ᱵᱩᱴᱟᱹ ᱥᱟᱢᱵᱲᱟᱣ ᱜᱟᱨ ᱢᱮᱱᱫᱚ ᱯᱨᱚᱠᱨᱤᱛᱚ ᱱᱤᱭᱚᱱᱛᱨᱚᱱ ᱨᱮᱠᱷᱟ ᱞᱟᱹᱭᱛᱮ ᱩᱥᱠᱩᱨᱟᱜ ᱞᱮᱠᱟᱱᱟᱜ ᱠᱟᱢᱠᱟᱡᱽ ᱵᱟᱝ ᱥᱟᱦᱟᱣ ᱜᱟᱱᱚᱜᱼᱟ ᱢᱮᱱᱛᱮᱭ ᱞᱟᱹᱭ ᱥᱚᱫᱚᱨ ᱟᱠᱟᱫᱟ ᱢᱟᱨᱠᱤᱱ ᱠᱚᱝᱜᱨᱮᱥ ᱥᱟᱝᱥᱚᱫ ᱴᱮᱰ ᱤᱭᱩᱦᱳ᱾ ᱟᱭᱟᱜ ᱠᱟᱛᱷᱟ ᱞᱮᱠᱟᱛᱮ, ᱥᱩᱞᱩᱠ ᱱᱤᱨᱟᱹᱭ ᱵᱟᱡᱟᱭ ᱪᱩᱠᱛᱤ ᱛᱟᱞᱚᱢ ᱠᱟᱛᱮ ᱯᱩᱲᱥᱤ ᱫᱤᱥᱚᱢ ᱪᱮᱛᱟᱱ ᱫᱚᱢᱵᱷᱚ ᱥᱮ ᱫᱮᱢᱟᱜ ᱩᱫᱩᱜ ᱫᱚ ᱥᱟᱦᱟᱣ ᱵᱟᱝ ᱜᱟᱱᱚᱜᱼᱟ᱾ ᱴᱮᱰ ᱮ ᱞᱟᱹᱭ ᱠᱟᱫᱟ, ᱫᱷᱟᱹᱨᱛᱤ ᱡᱟᱠᱟᱛ ᱥᱟᱱᱟᱢ ᱠᱚᱜᱮ ᱪᱤᱱ ᱠᱚ ᱢᱮᱛᱟᱭ ᱠᱟᱱᱟ, ᱟᱹᱰᱤ ᱦᱩᱭ ᱟᱠᱟᱱᱟ, ᱟᱫᱚ ᱥᱟᱦᱟᱣ ᱵᱟᱝ ᱜᱟᱱᱚᱜᱼᱟ᱾ ᱴᱮᱰ ᱫᱚᱭ ᱞᱟᱹᱞᱤᱥ ᱟᱠᱟᱫᱟ, ᱠᱳᱨᱳᱱᱟ ᱢᱚᱦᱟᱢᱟᱨᱤ ᱚᱵᱚᱥᱛᱷᱟ ᱨᱮ ᱫᱷᱟᱹᱨᱛᱤ ᱡᱟᱠᱟᱛ ᱴᱟᱞᱢᱟᱴᱟᱞ ᱚᱵᱚᱥᱛᱷᱟ, ᱚᱱᱟ ᱫᱟᱣ ᱜᱮ ᱦᱟᱛᱟᱣ ᱞᱟᱹᱜᱤᱫᱚᱜ ᱠᱟᱱᱟ ᱪᱤᱱ᱾ ᱯᱟᱨᱚᱢᱮᱱ ᱥᱩᱠᱩᱨᱵᱟᱨ ᱩᱱᱤ ᱫᱚᱭ ᱢᱮᱱ ᱟᱠᱟᱫᱟ, ᱯᱩᱨᱩᱠᱤᱛ ᱥᱟᱢᱵᱲᱟᱣ ᱜᱟᱨ ᱨᱮ ᱪᱤᱱᱟ ᱠᱚᱢᱭᱩᱱᱤᱥᱴ ᱯᱟᱨᱴᱤ ᱢᱤᱞᱤᱴᱟᱨᱤ ᱡᱟᱨᱯᱟ ᱪᱟᱞᱟᱣ ᱞᱟᱹᱜᱤᱫ ᱠᱳᱨᱳᱱᱟ ᱢᱚᱦᱟᱢᱟᱨᱤ ᱚᱵᱚᱥᱛᱷᱟ ᱰᱷᱟᱞ ᱞᱮᱠᱟᱛᱮ ᱵᱮᱣᱦᱟᱨ ᱮᱫᱟ ᱪᱤᱱ᱾ ᱨᱤᱯᱟᱵᱽᱞᱤᱠᱟᱱ ᱥᱟᱝᱥᱚᱫ ᱫᱚ ᱴᱩᱭᱤᱴ ᱛᱟᱞᱟᱛᱮᱭ ᱞᱟᱹᱭ ᱟᱠᱟᱫᱟ, ᱥᱩᱞᱩᱠ ᱱᱤᱨᱟᱹᱭ ᱨᱮ ᱛᱟᱦᱮᱱ ᱫᱤᱥᱚᱢ ᱠᱚ ᱵᱚᱛᱚᱨ ᱥᱟᱶᱛᱮ ᱩᱱᱠᱩ ᱪᱮᱛᱟᱱ ᱴᱤᱢᱩᱠ ᱩᱫᱩᱜ ᱫᱚ ᱟᱢᱮᱨᱤᱠᱟ ᱵᱟᱭ ᱥᱟᱦᱟᱣᱟ᱾ ᱞᱟᱹᱭ ᱛᱚᱨᱟ ᱞᱮᱠ ᱠᱟᱱᱟ, ᱱᱤᱭᱟᱹ ᱢᱟᱨᱟᱝ ᱦᱟᱣᱩᱥ ᱚᱯᱷ ᱨᱤᱯᱨᱮᱡᱮᱱᱴᱮᱥᱚᱱ ᱥᱚᱦᱮᱫ ᱰᱚᱠᱴᱚᱨ ᱮᱢᱤ ᱵᱮᱨᱟ ᱦᱚᱸ ᱜᱟᱞᱣᱟᱱ ᱜᱷᱟᱹᱴᱤ ᱨᱮ ᱪᱤᱱᱟ ᱥᱮᱱᱟᱣᱟᱜ ᱡᱟᱨᱯᱟ ᱠᱟᱹᱢᱤ ᱨᱮ ᱵᱮᱡᱟᱨ ᱮ ᱥᱚᱫᱚᱨ ᱟᱠᱟᱫᱟ᱾ ᱠᱳᱨᱳᱱᱟ ᱨᱮᱭᱟᱜ ᱵᱷᱮᱠᱥᱤᱱ ᱪᱤᱱ ᱮ ᱛᱮᱭᱟᱨ ᱞᱮᱠᱷᱟᱱ ᱯᱩᱭᱞᱩ ᱛᱮᱭ ᱧᱟᱢᱟ ᱵᱟᱝᱞᱟᱫᱮᱥ, ᱟᱥᱣᱟᱥ ᱮ ᱮᱢ ᱟᱠᱟᱫᱮᱭᱟ ᱪᱤᱱ᱾ ᱞᱟᱫᱟᱠᱷ ᱨᱮ ᱵᱷᱟᱨᱚᱛ ᱪᱤᱱ ᱥᱤᱢᱟᱹ ᱟᱲᱮ ᱨᱮ ᱵᱟᱱᱟᱨ ᱫᱤᱥᱚᱢ ᱨᱮᱱ ᱥᱮᱱᱟ ᱢᱩᱫᱽᱨᱮ ᱛᱩᱯᱩᱜ ᱛᱟᱯᱟᱢ ᱛᱮ 20 ᱡᱚᱱᱟ ᱵᱷᱟᱨᱚᱛᱤᱭᱚ ᱥᱮᱱᱟ ᱡᱚᱣᱟᱱ ᱠᱚ ᱥᱚᱦᱤᱫ ᱮᱱ ᱛᱟᱭᱚᱢ, ᱵᱷᱟᱨᱚᱛ ᱡᱟᱠᱟᱛ ᱜᱮ ᱪᱤᱱ ᱛᱮᱭᱟᱨ ᱡᱤᱱᱤᱥ ᱯᱟᱹᱛᱤ ᱵᱟᱝ ᱵᱮᱣᱦᱟᱨ ᱨᱮᱭᱟᱜ ᱯᱷᱚᱨᱢᱟᱱ ᱡᱟᱹᱨᱤ ᱟᱠᱟᱱᱟ᱾ ᱮᱢᱱᱤᱛᱮ ᱯᱟᱠᱤᱥᱛᱟᱱ ᱥᱟᱶᱛᱮ ᱵᱷᱟᱨᱚᱛᱟᱜ ᱮᱯᱮᱨᱦᱮᱸᱰᱮᱡ ᱞᱮᱛᱟᱲ ᱜᱮ ᱛᱟᱦᱮᱱᱟ᱾ ᱱᱮᱯᱟᱞ ᱥᱟᱶᱛᱮ ᱦᱚᱸ ᱡᱩᱢᱤ ᱵᱤᱵᱟᱫ ᱪᱟᱞᱟᱜ ᱠᱟᱱᱟ᱾ ᱚᱱᱠᱟᱱ ᱚᱵᱚᱥᱛᱷᱟ ᱨᱮ ᱵᱷᱟᱨᱚᱛ ᱨᱮᱱ ᱯᱩᱲᱥᱤ ᱫᱤᱥᱚᱢ ᱵᱟᱝᱞᱟᱫᱮᱥ ᱟᱡ ᱥᱩᱨ ᱨᱮ ᱧᱟᱢᱮ ᱞᱟᱹᱜᱤᱫ ᱮ ᱠᱩᱨᱩᱢᱩᱴᱩᱭ ᱪᱷᱩᱴᱟᱹᱣ ᱟᱠᱟᱱᱟ ᱪᱤᱱ᱾ ᱱᱤᱭᱟᱹ ᱫᱷᱟᱣ ᱦᱚᱸ ᱠᱳᱨᱳᱱᱟ ᱨᱮᱭᱟᱜ ᱵᱷᱮᱠᱥᱤᱱ ᱛᱮᱭᱟᱨ ᱞᱮᱱᱠᱷᱟᱱ ᱵᱟᱝᱞᱟᱫᱮᱥ ᱜᱮ ᱡᱷᱚᱛᱚᱢ ᱠᱷᱚᱱ ᱢᱟᱨᱟᱝ ᱛᱮᱭ ᱮᱢᱟᱭᱟ ᱢᱮᱱᱛᱮ ᱟᱸᱥ ᱮ ᱮᱢ ᱟᱠᱟᱫᱮᱭᱟ ᱪᱤᱱ᱾ ᱮᱢᱚᱱ ᱪᱮᱫ ᱠᱳᱨᱳᱱᱟ ᱴᱮᱠᱟᱣ ᱫᱟᱨᱟᱢ ᱞᱟᱹᱭᱛᱮ ᱡᱟᱦᱟᱸ ᱛᱤᱱᱟᱹᱜ ᱵᱷᱮᱠᱥᱤᱱ ᱜᱮ ᱛᱮᱭᱟᱨ ᱞᱮᱱᱠᱷᱟᱱ ᱵᱟᱝᱞᱟᱫᱮᱥ ᱯᱳᱭᱞᱳᱭ ᱮᱢᱟᱭᱟ ᱢᱮᱱᱛᱮ ᱞᱟᱹᱭ ᱟᱠᱟᱫᱟ ᱪᱤᱱ ᱫᱚ᱾ ᱪᱤᱱ ᱫᱩᱛᱟᱵᱟᱥ ᱠᱟᱹᱢᱤᱭᱟᱹ ᱰᱮᱯᱩᱴᱤ ᱪᱤᱯᱷ ᱚᱯᱷ ᱢᱤᱥᱚᱱ ᱦᱩᱭᱞᱤᱝ ᱤᱭᱟᱱ ᱱᱚᱣᱟ ᱠᱟᱛᱷᱟ ᱫᱚᱭ ᱞᱟᱹᱭ ᱥᱚᱫᱚᱨ ᱟᱠᱟᱫᱟ᱾ ᱢᱮᱫ ᱥᱟᱨᱮᱲ ᱢᱮᱫ ᱫᱟᱜ ᱟᱛᱮ ᱵᱤᱫᱟᱹᱭ ᱠᱚ ᱮᱢᱟᱫᱮᱭᱟ ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱤᱱᱤᱯᱩᱨ ᱡᱮᱞᱟ ᱥᱚᱵᱚᱝ ᱨᱮᱱ CRPF ᱡᱟᱣᱟᱱ ᱥᱮᱢᱚᱞ ᱫᱮ᱾ ᱵᱟᱨ ᱫᱤᱱ ᱢᱟᱲᱟᱝ ᱜᱮ ᱚᱱᱚᱱᱛᱚᱱᱟᱜᱽ ᱨᱮ ᱡᱩᱝᱜᱤ ᱠᱚᱣᱟᱜ ᱜᱨᱮᱱᱮᱰ ᱡᱟᱨᱯᱟ ᱛᱮ ᱟᱡ ᱥᱟᱶᱛᱮ ᱢᱤᱫ ᱥᱤᱵᱷᱤᱞᱤᱭᱟᱱᱟᱜ ᱡᱤᱣᱤ ᱦᱚᱸ ᱪᱟᱞᱟᱣ ᱟᱠᱟᱱ ᱛᱟᱭᱟ᱾ ᱞᱟᱹᱭ ᱛᱚᱨᱟ ᱞᱟᱹᱠᱛᱤ ᱠᱟᱱᱟ, ᱫᱟᱨᱟᱭ ᱢᱤᱫ ᱵᱟᱨ ᱪᱟᱸᱫᱚ ᱵᱷᱤᱛᱨᱤ ᱨᱮᱜᱮ ᱩᱱᱤᱭᱟᱜ ᱵᱟᱯᱞᱟ ᱨᱮᱭᱟᱜ ᱥᱟᱵ ᱥᱩᱨ ᱪᱟᱞᱟᱜ ᱠᱟᱱ ᱛᱟᱦᱮᱸ ᱠᱟᱱᱟ᱾ ᱯᱚᱪᱷᱤᱢ ᱵᱟᱝᱞᱟ ᱥᱚᱨᱠᱟᱨ KCC ᱯᱟᱱᱛᱷᱟ ᱛᱟᱞᱟᱛᱮ ᱟᱹᱥᱩᱞ ᱡᱤᱵᱽ ᱡᱤᱭᱟᱹᱞᱤ ᱠᱚ ᱛᱟᱦᱮᱸ ᱞᱮᱱᱠᱷᱟᱱ ᱜᱮ ᱨᱤᱱ ᱮ ᱮᱢᱚᱜ ᱠᱟᱱᱟ, ᱢᱤᱫᱴᱟᱝ ᱨᱤᱯᱳᱨᱴ᱾ ᱫᱤᱱ ᱠᱮ ᱫᱤᱱ ᱞᱟᱹᱜᱤᱢᱟᱱᱟᱜ ᱡᱤᱱᱤᱥ ᱯᱟᱹᱛᱤ ᱨᱮᱭᱟᱜ ᱜᱚᱱᱚᱝ ᱵᱟᱹᱲᱛᱤ ᱪᱟᱞᱟᱜ ᱠᱟᱱᱟ᱾ ᱱᱚᱛᱮ ᱦᱚᱲ ᱠᱚᱣᱟᱜ ᱨᱳᱡᱽᱜᱟᱨ ᱦᱚᱸ ᱚᱱᱠᱟᱱ ᱵᱟᱹᱱᱩᱜ ᱟᱱ᱾ ᱵᱤᱥᱮᱥ ᱠᱟᱭᱛᱮ ᱞᱚᱠᱰᱟᱣᱩᱱ ᱚᱠᱛᱮ ᱨᱮᱸᱜᱮᱡ ᱱᱟᱪᱟᱨ ᱦᱚᱲᱟᱜ ᱛᱤᱨᱮ ᱠᱟᱹᱣᱰᱤ ᱯᱟᱹᱛᱤ ᱠᱷᱟᱹᱞᱤ ᱩᱛᱟᱹᱨ ᱟᱠᱟᱱᱟ᱾ ᱮᱠᱮᱱ ᱚᱲᱟᱜ ᱨᱮᱭᱟᱜ ᱦᱩᱲᱩ ᱪᱟᱣᱞᱮ ᱟᱠᱷᱨᱤᱧ ᱠᱟᱛᱮ ᱪᱟᱞᱟᱣ ᱫᱚ ᱟᱹᱰᱤ ᱟᱸᱡᱷᱟᱴ ᱜᱮᱭᱟ᱾ ᱚᱱᱠᱟᱱ ᱚᱠᱛᱚ ᱨᱮᱜᱮ ᱯᱚᱪᱷᱤᱢ ᱵᱟᱝᱞᱟ ᱥᱚᱨᱠᱟᱨ ᱮ ᱞᱟᱦᱟ ᱦᱮᱡ ᱟᱠᱟᱱᱟ᱾ ᱢᱤᱫᱴᱟᱝ ᱫᱤᱥᱟᱹ ᱱᱮᱭᱟᱱ ᱦᱚᱲ ᱠᱚ ᱴᱷᱮᱱ ᱮ ᱥᱮᱴᱮᱨ ᱟᱠᱟᱫᱟ᱾ ᱚᱱᱟ ᱛᱮᱦᱚᱸ ᱱᱟᱥᱮ ᱜᱟᱱ ᱦᱚᱸ ᱟᱱᱟᱴ ᱥᱚᱞᱦᱮ ᱫᱟᱲᱮᱭᱟᱜᱼᱟ᱾ ᱯᱚᱪᱷᱤᱢ ᱵᱟᱝᱞᱟ ᱥᱚᱨᱠᱟᱨ ᱪᱟᱥᱟᱵᱟᱫ ᱵᱟᱦᱨᱮ ᱨᱮᱦᱚᱸ KCC ᱟᱣᱛᱟ ᱨᱮ ᱟᱹᱥᱩᱞ ᱡᱤᱭᱟᱹᱞᱤ ᱪᱮᱛᱟᱱ ᱨᱮ ᱞᱳᱱ ᱥᱮ ᱨᱤᱱ ᱮ ᱮᱢᱚᱜ ᱠᱟᱱᱟ᱾ ᱡᱟᱦᱟᱸᱭ ᱠᱚᱨᱮᱱ ᱜᱟᱹᱭ, ᱰᱟᱝᱨᱤ, ᱢᱤᱦᱩ ᱢᱮᱨᱚᱢ, ᱥᱤᱢ, ᱥᱩᱠᱨᱤ ᱢᱮᱱᱟᱜ ᱠᱚᱣᱟ, ᱩᱱᱠᱩ ᱞᱟᱹᱜᱤᱫ ᱜᱮ ᱱᱚᱣᱟ ᱥᱩᱵᱤᱫᱷᱟ ᱫᱚ᱾ ᱱᱟᱣᱟ ᱡᱤᱭᱟᱹᱞᱤ ᱠᱤᱨᱤᱧ ᱞᱟᱹᱜᱤᱫ ᱫᱚ ᱵᱟᱝ᱾ ᱵᱟᱨᱭᱟ ᱰᱟᱝᱨᱤ ᱥᱮ ᱩᱨᱤᱡ ᱞᱟᱹᱜᱤᱫ ᱫᱚ 67,000 ᱴᱟᱠᱟ᱾ ᱯᱳᱞᱴᱨᱤ ᱯᱷᱟᱨᱢ ᱨᱮ 1000 ᱥᱤᱢ ᱠᱚ ᱛᱟᱦᱮᱸ ᱞᱮᱱᱠᱷᱟᱱ ᱩᱱᱤ ᱫᱚ 1,75,000 ᱴᱟᱠᱟ᱾ 10 ᱜᱚᱴᱟᱝ ᱢᱮᱨᱚᱢ ᱡᱟᱦᱟᱸᱭ ᱨᱮᱱ ᱢᱮᱱᱟᱜ ᱠᱚᱣᱟ, ᱩᱱᱤ ᱫᱚ 20,000 ᱴᱟᱠᱟ᱾ ᱡᱟᱦᱟᱸᱭ ᱨᱮᱱ ᱯᱩᱱᱭᱟᱹ ᱥᱩᱠᱨᱤ ᱢᱮᱱᱟᱜ ᱠᱚᱣᱟ, ᱩᱱᱤ ᱫᱚ 41,000 ᱴᱟᱠᱟ ᱠᱚ ᱮᱢᱟᱭᱟ᱾ ᱟᱨᱦᱚᱸ ᱪᱟᱥᱟᱵᱟᱫ ᱞᱟᱹᱜᱤᱫ ᱜᱮ 2 ᱞᱟᱠᱷ ᱴᱟᱠᱟ ᱧᱟᱢᱚᱜᱼᱟ᱾ ᱚᱱᱟ ᱥᱟᱶᱛᱮ ᱟᱹᱥᱩᱞ ᱡᱤᱭᱟᱹᱞᱤ ᱠᱚ ᱛᱟᱦᱮᱱ ᱠᱷᱟᱱ 3 ᱞᱟᱠᱷ ᱴᱟᱠᱟ ᱦᱟᱹᱵᱤᱡ ᱨᱤᱱ ᱠᱚ ᱧᱟᱢ ᱫᱟᱲᱮᱭᱟᱜᱼᱟ᱾ ᱥᱟᱱᱟᱢ ᱠᱚᱜᱮ ᱟᱯᱟᱱ ᱟᱹᱯᱤᱱ ᱵᱞᱚᱠ ᱚᱯᱷᱤᱥ ᱨᱮ KCC ᱵᱤᱥᱚᱭ ᱟᱛᱮ ᱨᱚᱯᱚᱲ ᱛᱟᱵᱚᱱ ᱯᱮ᱾ ᱯᱚᱪᱷᱤᱢ ᱵᱟᱝᱞᱟ ᱯᱚᱱᱚᱛ ᱨᱮ ᱠᱚᱞᱮᱡᱽ ᱵᱤᱥᱥᱚᱵᱤᱫᱽᱫᱟᱞᱚᱭ ᱨᱮ ᱯᱷᱟᱭᱱᱟᱞ ᱥᱮᱢᱤᱥᱴᱟᱨ ᱨᱮᱭᱟᱜ ᱵᱤᱱᱤᱰ ᱵᱟᱹᱛᱤᱞ᱾ ᱯᱚᱪᱷᱤᱢ ᱵᱟᱝᱞᱟ ᱩᱪᱪᱚ ᱢᱟᱫᱽᱫᱷᱚᱢᱤᱠ ᱛᱟᱭᱚᱢ ᱯᱚᱱᱚᱛ ᱨᱮᱭᱟᱜ ᱠᱚᱞᱮᱡᱽ ᱟᱨ ᱡᱮᱜᱮᱛ ᱵᱤᱨᱫᱟᱹᱜᱟᱲ ᱠᱚᱨᱮ BA ᱟᱨ MA ᱨᱮ ᱯᱷᱟᱭᱱᱟᱞ ᱥᱮᱢᱤᱥᱴᱟᱨ ᱨᱮᱭᱟᱜ ᱵᱤᱱᱤᱰ ᱵᱟᱹᱛᱤᱞ ᱟᱠᱟᱱᱟ᱾ ᱯᱟᱨᱚᱢᱮᱱ ᱥᱩᱱᱵᱟᱨ ᱦᱤᱞᱚᱜ ᱞᱟᱯᱷᱟᱝ ᱥᱮᱪᱮᱫ ᱰᱤᱯᱟᱨᱴ ᱯᱟᱦᱴᱟ ᱠᱷᱚᱱᱟᱜ ᱱᱚᱝᱠᱟᱱᱟᱜ ᱯᱨᱚᱥᱛᱟᱵ ᱥᱮ ᱥᱩᱯᱟᱨᱤᱥ ᱵᱷᱮᱡᱟᱣ ᱟᱠᱟᱱᱟ᱾ ᱞᱟᱹᱭ ᱜᱟᱱᱚᱜᱼᱟ, ᱠᱳᱨᱳᱱᱟ ᱵᱷᱟᱭᱨᱟᱥ ᱪᱷᱟᱲᱟᱣ ᱠᱷᱟᱹᱛᱤᱨ ᱯᱚᱱᱚᱛ ᱨᱮᱭᱟᱜ ᱞᱟᱯᱷᱟᱝ ᱥᱮᱪᱮᱫ ᱰᱤᱯᱟᱨᱴ ᱨᱮ ᱱᱚᱝᱠᱟᱱ ᱠᱟᱛᱷᱟ ᱜᱚᱴᱟᱣ ᱟᱠᱟᱱᱟ᱾ ᱯᱷᱟᱭᱱᱟᱞ ᱥᱮᱢᱤᱥᱴᱟᱨ ᱨᱮᱭᱟᱜ ᱵᱤᱱᱤᱰ ᱵᱟᱹᱛᱤᱞ ᱞᱮᱱ ᱨᱮᱦᱚᱸ ᱞᱟᱯᱷᱟᱝ ᱥᱮᱪᱮᱫ ᱰᱤᱯᱟᱨᱴ ᱯᱟᱦᱴᱟ ᱠᱷᱚᱱᱟᱜ ᱞᱟᱹᱭ ᱟᱠᱟᱱᱟ, 30 ᱡᱩᱞᱟᱭ ᱵᱷᱤᱛᱨᱤ ᱛᱮ ᱚᱨᱡᱚ ᱫᱚ ᱩᱪᱷᱟᱹᱱ ᱦᱩᱭᱩᱜᱼᱟ᱾ ᱞᱟᱹᱭ ᱛᱚᱨᱟ ᱞᱮᱠ ᱠᱟᱱᱟ, ᱯᱚᱪᱷᱤᱢ ᱵᱟᱝᱞᱟ ᱨᱮᱱ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱟᱲᱟᱝ ᱨᱮᱜᱮᱭ ᱞᱟᱹᱭ ᱥᱚᱫᱚᱨ ᱞᱮᱫᱟ, ᱯᱷᱟᱭᱱᱟᱞ ᱥᱮᱢᱤᱥᱴᱟᱨ ᱪᱷᱟᱲᱟ ᱮᱴᱟᱜ ᱥᱮᱢᱤᱥᱴᱟᱨ ᱨᱮᱭᱟᱜ ᱵᱤᱱᱤᱰ ᱦᱚᱸ ᱵᱟᱝ ᱮᱢ ᱞᱟᱜᱟᱣ ᱠᱚᱣᱟ ᱯᱟᱹᱴᱷᱩᱣᱟᱹ ᱠᱚ᱾ ᱞᱟᱯᱷᱟᱝ ᱥᱮᱪᱮᱫ ᱰᱤᱯᱟᱨᱴ ᱯᱟᱦᱴᱟ ᱠᱷᱚᱱᱟᱜ ᱞᱟᱹᱭ ᱦᱩᱭ ᱠᱟᱱᱟ, ᱯᱟᱹᱴᱷᱩᱣᱟᱹ ᱜᱤᱫᱽᱨᱟᱹ ᱠᱚᱫᱚ ᱯᱷᱟᱭᱱᱟᱞ ᱥᱮᱢᱤᱥᱴᱟᱨ ᱢᱟᱲᱟᱝ ᱡᱟᱦᱟᱸ ᱥᱮᱢᱤᱥᱴᱟᱨ ᱨᱮ ᱡᱷᱚᱛᱚᱢ ᱠᱷᱚᱱ ᱰᱷᱮᱨ ᱱᱟᱢᱵᱟᱨ ᱠᱚ ᱧᱟᱢ ᱟᱠᱟᱫᱟ, ᱚᱱᱟ ᱱᱟᱢᱵᱟᱨ ᱜᱮ ᱯᱷᱟᱭᱱᱟᱞ ᱥᱮᱢᱤᱥᱴᱟᱨ ᱨᱮᱠᱚ ᱧᱟᱢᱟ᱾ ᱯᱚᱱᱚᱛ ᱨᱮᱭᱟᱜ ᱡᱟᱦᱟᱸ ᱡᱮᱜᱮᱛ ᱵᱤᱨᱫᱟᱹᱜᱟᱲ ᱠᱚ ᱯᱨᱚᱯᱷᱮᱥᱚᱱᱟᱞ ᱠᱳᱨᱥ, ᱢᱮᱱᱫᱚ ᱤᱧᱡᱤᱱᱤᱭᱟᱨᱤᱝ, ᱟᱭᱤᱱ, ᱢᱮᱱᱮᱡᱽᱢᱮᱱᱴ, ᱯᱷᱟᱨᱢᱟᱥᱤ, ᱢᱟᱪᱮᱫ ᱴᱨᱮᱱᱤᱝ ᱞᱮᱠᱟᱱ ᱠᱳᱨᱥ ᱥᱟᱶᱛᱮ ᱡᱚᱯᱲᱟᱣ ᱢᱮᱱᱟᱜ ᱠᱚᱣᱟ, ᱩᱱᱠᱩ ᱦᱚᱸ ᱱᱚᱣᱟ ᱟᱹᱨᱤ ᱵᱟᱛᱟᱣ ᱦᱩᱭᱩᱜ ᱛᱟᱠᱚᱣᱟ᱾ ᱫᱟᱨᱟᱭ ᱟᱠᱟᱱ 72 ᱜᱷᱚᱱᱴᱟ ᱨᱮ ᱫᱷᱩᱯᱟᱹᱲ ᱡᱟᱹᱲᱤ ᱦᱩᱭ ᱫᱟᱲᱮᱭᱟᱜᱼᱟ ᱢᱮᱱᱛᱮ ᱥᱚᱛᱚᱨ ᱮ ᱡᱟᱹᱨᱤ ᱟᱠᱟᱫᱟ ᱦᱚᱭ ᱦᱤᱸᱥᱤᱫ ᱫᱚᱯᱛᱚᱨ᱾ ᱱᱮ ᱵᱟᱨ ᱯᱮ ᱫᱤᱱ ᱢᱟᱲᱟᱝ ᱨᱮ ᱵᱤᱦᱟᱨ ᱯᱚᱱᱚᱛ ᱨᱮ ᱴᱷᱮᱨ ᱮᱞᱟᱝ ᱛᱮ ᱟᱭᱢᱟ ᱦᱚᱲᱟᱜ ᱡᱤᱣᱤ ᱪᱟᱞᱟᱣ ᱮᱱᱟ᱾ ᱚᱱᱟ ᱨᱮᱭᱟᱜ ᱵᱚᱛᱚᱨ ᱟᱹᱣᱨᱤ ᱪᱟᱵᱟᱜ ᱛᱮᱜᱮ ᱵᱤᱡᱽᱞᱤ ᱢᱟᱞᱠᱟᱣ ᱥᱟᱶᱛᱮ ᱫᱷᱩᱯᱟᱹᱲ ᱡᱟᱹᱲᱤ ᱨᱮᱭᱟᱜ ᱟᱜᱟᱢ ᱥᱚᱛᱚᱨ ᱡᱟᱹᱨᱤ ᱟᱠᱟᱱᱟ ᱦᱚᱭ ᱦᱤᱸᱥᱤᱫ ᱰᱤᱯᱟᱨᱴ ᱯᱟᱦᱴᱟ ᱠᱷᱚᱱᱟᱜ᱾ ᱫᱟᱨᱟᱭ ᱠᱟᱱ 72 ᱜᱷᱚᱱᱴᱟ ᱨᱮ ᱫᱷᱩᱯᱟᱹᱲ ᱡᱟᱹᱲᱤ ᱨᱮᱭᱟᱜ ᱥᱚᱛᱚᱨ ᱡᱟᱹᱨᱤ ᱟᱠᱟᱱᱟ᱾ ᱦᱚᱭ ᱦᱤᱸᱥᱤᱫ ᱰᱤᱯᱟᱨᱴ ᱮ ᱞᱟᱹᱭ ᱠᱟᱫᱟ, ᱱᱤᱭᱟᱹ ᱚᱠᱛᱚ ᱨᱮ 100 ᱢᱤᱞᱤᱢᱤᱴᱟᱨ ᱫᱟᱜ ᱡᱟᱹᱲᱤ ᱦᱩᱭᱩᱜᱼᱟ᱾ ᱱᱮ ᱦᱟᱹᱵᱤᱡ ᱛᱮ ᱵᱤᱦᱟᱨ ᱯᱚᱱᱚᱛ ᱨᱮ ᱡᱮᱞᱮᱠᱟ ᱫᱟᱜ ᱡᱟᱹᱲᱤ ᱦᱩᱭ ᱟᱠᱟᱱᱟ, ᱚᱱᱟ ᱫᱚ 22 ᱥᱮᱨᱢᱟ ᱢᱟᱲᱟᱝ ᱨᱮᱭᱟᱜ ᱨᱮᱠᱚᱨᱰ ᱮ ᱨᱟᱹᱯᱩᱫ ᱠᱮᱜᱼᱟ᱾ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱨᱮ ᱢᱮᱱᱟᱜ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱯᱟᱦᱴᱟ ᱠᱷᱚᱱ ᱫᱟᱨᱟᱭ ᱟᱠᱟᱱ 11 ᱟᱥᱟᱲ ᱦᱤᱞᱚᱜ 10 ᱜᱚᱴᱟᱝ ᱫᱟᱹᱵᱤ ᱟᱛᱮ ᱯᱩᱨᱩᱵ ᱵᱚᱨᱫᱷᱚᱢᱟᱱ ᱡᱮᱞᱟ ᱯᱟᱨᱦᱟᱴᱤ ᱵᱞᱚᱠ ᱨᱮ ᱰᱮᱯᱩᱴᱮᱥᱚᱱ ᱮᱢᱚᱜ ᱨᱮᱭᱟᱜ ᱠᱚ ᱜᱚᱴᱟᱣ ᱟᱠᱟᱫᱟ᱾ ᱫᱟᱹᱵᱤ ᱠᱚ ᱢᱩᱫᱽᱨᱮ ᱦᱩᱭᱩᱜ ᱠᱟᱱᱟ, ᱟᱹᱫᱤᱵᱟᱹᱥᱤ ᱦᱟᱲᱟᱢ ᱵᱩᱲᱦᱤ ᱦᱚᱲ ᱠᱚ ᱡᱟᱦᱟᱸᱭ ᱠᱚ ᱠᱟᱹᱢᱤ ᱠᱟᱛᱮ ᱵᱟᱝ ᱠᱚ ᱟᱹᱥᱩᱞ ᱫᱟᱲᱮᱭᱟᱜᱼᱟ, ᱚᱱᱠᱟᱱ ᱥᱟᱱᱟᱢ ᱠᱚ ᱞᱟᱹᱜᱤᱫ ᱜᱮ ᱵᱟᱨᱫᱷᱚᱠᱠᱚ ᱵᱷᱟᱛᱟ, ᱥᱟᱱᱛᱟᱲ ᱠᱚ ᱞᱟᱹᱜᱤᱫ ᱢᱟᱨᱜᱷᱟᱴᱤ ᱥᱮ ᱥᱚᱥᱟᱱ ᱨᱮᱠᱚᱨᱰᱚᱜ ᱢᱟ, ᱮᱢᱟᱱ ᱮᱢᱟᱱ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱯᱟᱦᱴᱟ ᱠᱷᱚᱱ ᱱᱚᱣᱟ ᱮᱞᱟᱠᱟ ᱨᱮ ᱥᱟᱱᱟᱢ ᱟᱹᱫᱤᱵᱟᱹᱥᱤ ᱜᱷᱟᱨᱚᱸᱡᱽ ᱨᱮᱱ ᱡᱟᱦᱟᱸᱭ ᱢᱟᱹᱱᱢᱤ ᱢᱮᱱᱟᱜ ᱟᱠᱟᱫ ᱠᱚᱣᱟ, ᱥᱟᱱᱟᱢ ᱠᱚᱜᱮᱞᱮ ᱱᱮᱣᱛᱟᱭᱮᱫ ᱯᱮᱭᱟ᱾ ᱦᱤᱡᱩᱜ ᱠᱟᱱ ᱵᱨᱤᱦᱚᱥᱯᱚᱛᱤᱵᱟᱨ 11 ᱛᱟᱹᱨᱤᱠᱷ ᱯᱟᱨᱦᱟᱴᱤ BDO office ᱡᱟᱨᱯᱟ ᱫᱚᱦᱚ ᱦᱩᱭ ᱠᱟᱱᱟ᱾ ᱱᱚᱣᱟ ᱡᱟᱨᱯᱟ ᱨᱮ ᱱᱚᱣᱟ ᱮᱞᱟᱠᱟ ᱨᱮ ᱥᱟᱱᱟᱢ ᱟᱹᱫᱤᱵᱟᱹᱥᱤ ᱠᱚᱜᱮ ᱥᱟᱱᱛᱟᱲᱤᱭᱟᱜ ᱡᱟᱦᱟᱸ ᱡᱟᱹᱛᱤᱭᱟᱹᱨᱤ ᱥᱟᱯᱟᱵ ᱛᱩᱢᱫᱟᱜ, ᱴᱟᱢᱟᱠ, ᱟᱜᱼᱥᱟᱨ, ᱠᱟᱹᱯᱤ ᱥᱟᱵ ᱠᱟᱛᱮ ᱫᱚᱢᱮᱞ ᱫᱚᱢᱮᱞ ᱵᱚᱱ ᱥᱚᱦᱚᱨ ᱥᱮᱴᱮᱨᱚᱜ ᱢᱟ᱾ ᱱᱤᱭᱟᱹ ᱥᱮᱨᱢᱟ 30 ᱡᱩᱱ ᱦᱩᱞ ᱢᱟᱦᱟ ᱫᱚ ᱡᱟᱸᱠ ᱡᱚᱢᱚᱠ ᱟᱞᱚ ᱦᱩᱭᱩᱜ ᱢᱟ ᱢᱮᱱᱛᱮ ᱠᱚ ᱱᱮᱦᱚᱨ ᱟᱠᱟᱱᱟ ᱥᱤᱫᱩ ᱠᱟᱹᱱᱦᱩ ᱜᱷᱟᱨᱚᱸᱡᱽ ᱨᱮᱱ ᱵᱚᱝᱥᱚ ᱵᱩᱫᱟᱹ ᱠᱚ᱾ ᱯᱷᱩᱨᱜᱟᱹᱞ ᱞᱟᱹᱲᱦᱟᱹᱭ ᱨᱮᱱ ᱵᱤᱨ ᱵᱟᱱᱴᱟ ᱦᱩᱞᱜᱟᱹᱨᱤᱭᱟᱹ ᱥᱤᱫᱩ ᱠᱟᱹᱱᱦᱩ ᱨᱮᱱ ᱵᱚᱝᱥᱚ ᱵᱩᱫᱟᱹ ᱯᱟᱦᱴᱟ ᱠᱷᱚᱱ ᱢᱚᱱᱰᱚᱞ ᱢᱩᱨᱢᱩ ᱫᱤᱥᱚᱢ ᱦᱚᱲ ᱠᱚ ᱴᱷᱮᱱ ᱮ ᱟᱨᱫᱟᱥ ᱟᱠᱟᱱᱟ ᱡᱮ ᱫᱟᱨᱟᱭ ᱠᱟᱱ 30 ᱡᱩᱱ ᱦᱩᱞ ᱢᱟᱦᱟ ᱫᱚ ᱵᱷᱟᱨᱤ ᱵᱷᱚᱨᱚᱢ ᱥᱟᱞᱟᱜ ᱢᱟᱱᱟᱣ ᱯᱟᱞᱟᱣ ᱟᱞᱚ ᱦᱩᱭᱩᱜ ᱢᱟ᱾ ᱪᱮᱫᱟᱜ ᱵᱟᱝᱢᱟ ᱥᱤᱫᱩ ᱠᱟᱹᱱᱦᱩ ᱢᱩᱨᱢᱩ ᱨᱮᱱ ᱵᱚᱝᱥᱚ ᱵᱩᱫᱟᱹ ᱜᱩᱨ ᱟᱠᱟᱱ ᱨᱟᱢᱮᱥᱣᱚᱨ ᱢᱩᱨᱢᱩᱣᱟᱜ ᱵᱷᱟᱸᱰᱟᱱ ᱠᱟᱹᱢᱤ ᱦᱚᱨᱟ ᱟᱹᱣᱨᱤ ᱥᱩᱥᱟᱹᱨᱚᱜᱼᱟ᱾ ᱥᱟᱱᱛᱟᱲ ᱟᱹᱫᱤᱵᱟᱹᱥᱤ ᱠᱚᱣᱟᱜ ᱫᱚ ᱵᱷᱟᱸᱰᱟᱱ ᱠᱟᱹᱢᱤ ᱵᱟᱝ ᱥᱩᱥᱟᱹᱨ ᱞᱮᱱᱠᱷᱟᱱ ᱡᱟᱦᱟᱱᱟᱜ ᱥᱟᱹᱜᱩᱱ ᱠᱟᱹᱢᱤ ᱵᱟᱝ ᱦᱩᱭ ᱫᱟᱲᱮᱭᱟᱜᱼᱟ, ᱱᱚᱣᱟ ᱜᱮ ᱥᱟᱹᱨᱤ ᱫᱚ᱾ ᱚᱱᱟᱛᱮ ᱟᱵᱚ ᱥᱟᱱᱟᱢ ᱠᱚ ᱱᱚᱝᱠᱟᱱ ᱫᱩᱠ ᱫᱟᱹᱫᱷᱤ ᱚᱠᱛᱮ 30 ᱡᱩᱱ ᱫᱚ ᱵᱷᱟᱹᱨᱤ ᱵᱷᱚᱨᱚᱢ ᱥᱟᱞᱟᱜ ᱦᱩᱞ ᱢᱟᱦᱟ ᱫᱚ ᱵᱟᱝ ᱵᱚᱱ ᱢᱟᱱᱟᱣᱟ ᱟᱨ ᱩᱱᱠᱤᱱᱟᱜ ᱢᱩᱴᱷᱟᱹᱱ ᱨᱮ ᱵᱟᱦᱟ ᱢᱟᱞᱟ ᱦᱚᱸ ᱵᱟᱝ ᱵᱚᱱ ᱟᱨᱟᱣᱟ, ᱡᱟᱦᱟᱸ ᱛᱤᱱᱟᱹᱜ ᱫᱤᱱ ᱵᱚᱸᱜᱟ ᱛᱟᱞᱟᱣ ᱟᱠᱟᱱ ᱨᱟᱢᱮᱥᱣᱚᱨ ᱢᱩᱨᱢᱩᱣᱟᱜ ᱵᱷᱟᱸᱰᱟᱱ ᱥᱮᱨᱣᱟ ᱠᱟᱹᱢᱤ ᱵᱟᱝ ᱥᱩᱥᱟᱹᱨᱚᱜ᱾ ᱵᱚᱝᱥᱚᱫᱷᱚᱨ ᱨᱮᱱᱟᱜ ᱡᱟᱦᱟᱸ 13 ᱛᱟᱹᱨᱤᱠᱷ ᱢᱟᱨᱰᱟᱨ ᱦᱩᱭ ᱞᱮᱱᱟ, ᱚᱱᱟ ᱢᱟᱨᱰᱟᱨ ᱤᱫᱤ ᱠᱟᱛᱮ ᱜᱮ ᱯᱩᱨᱟᱹ ᱫᱮᱥ ᱡᱩᱲᱮ ᱛᱮᱦᱮᱧ ᱫᱚ ᱟᱹᱰᱤ ᱢᱟᱨᱟᱝ ᱢᱤᱫᱴᱟᱝ ᱟᱱᱫᱳᱞᱚᱱ ᱪᱟᱞᱟᱜ ᱠᱟᱱᱟ᱾ ᱥᱟᱶᱛᱮ ᱟᱵᱚ ᱳᱭᱮᱥᱴ ᱵᱮᱝᱜᱚᱞ, ᱡᱷᱟᱲᱠᱷᱚᱸᱰ, ᱟᱥᱟᱢ, ᱵᱤᱦᱟᱨ, ᱩᱲᱤᱥᱥᱟ, ᱥᱟᱱᱟᱢ ᱡᱟᱭᱜᱟ ᱨᱮᱜᱮ ᱱᱚᱣᱟ ᱨᱮᱱᱟᱜ ᱢᱤᱫᱴᱟᱝ ᱯᱨᱚᱴᱮᱥᱴ ᱩᱫᱩᱜᱚᱜ ᱠᱟᱱᱟ᱾ ᱛᱮᱦᱮᱧ ᱫᱚ ᱦᱤᱡᱩᱜ ᱠᱟᱱ 30ᱥᱮ ᱡᱩᱱ, ᱡᱟᱦᱟᱸ ᱯᱩᱨᱟᱹ ᱫᱤᱥᱚᱢ ᱨᱮ ᱦᱩᱞ ᱫᱤᱵᱚᱥ ᱵᱚᱱ ᱢᱟᱱᱟᱣᱟ, ᱚᱱᱟ ᱤᱫᱤ ᱠᱟᱛᱮ ᱥᱤᱫᱩ ᱠᱟᱹᱱᱩ ᱨᱤᱱ ᱵᱚᱝᱥᱚᱫᱷᱚᱨ ᱪᱮᱫ ᱠᱤᱱ ᱞᱟᱹᱭᱮᱜᱼᱟ ᱥᱮ ᱫᱤᱥᱚᱢ ᱨᱮ ᱪᱮᱫ ᱥᱟᱸᱫᱮᱥ ᱮᱢ ᱥᱟᱱᱟᱭᱮᱫ ᱠᱤᱱᱟ, ᱠᱟᱹᱡ ᱪᱩᱞᱩᱝ ᱟᱡᱟᱜ ᱢᱚᱪᱟ ᱛᱮᱞᱮ ᱟᱸᱡᱚᱢᱟ᱾ ᱢᱟᱲᱟᱝ ᱨᱮ ᱟᱞᱮ ᱯᱚᱨᱤᱵᱟᱨ ᱥᱮᱫ ᱠᱷᱚᱱ ᱫᱩᱠ ᱥᱟᱞᱟᱜ ᱢᱟᱱᱚᱛ ᱡᱚᱦᱟᱨ ᱤᱧ ᱮᱢᱟᱯᱮ ᱠᱟᱱᱟ᱾ ᱟᱹᱰᱤ ᱫᱩᱠ ᱥᱟᱞᱟᱜ ᱟᱹᱞᱤᱧ ᱞᱤᱧ ᱨᱚᱲ ᱮᱫᱟ᱾ ᱟᱵᱚ ᱥᱟᱱᱛᱟᱲ ᱦᱚᱯᱚᱱ ᱢᱟ ᱟᱵᱚᱣᱟᱜ ᱨᱤᱛᱤ ᱨᱮᱣᱟᱡᱽ ᱢᱮᱱᱟᱜᱼᱟ, ᱯᱚᱨᱚᱢᱯᱚᱨᱟ ᱢᱮᱱᱟᱜᱼᱟ, ᱫᱷᱟᱨᱢᱤᱠ ᱟᱥᱛᱷᱟ ᱟᱨ ᱵᱤᱥᱣᱟᱥ ᱢᱮᱱᱟᱜᱼᱟ᱾ ᱡᱟᱵ ᱛᱟᱠ ᱟᱵᱚ ᱯᱚᱨᱤᱵᱟᱨ ᱨᱮ, ᱟᱵᱚ ᱥᱟᱱᱛᱟᱲ ᱦᱚᱯᱚᱱ ᱨᱮ ᱡᱟᱦᱟᱸ ᱯᱚᱨᱤᱵᱟᱨ ᱨᱮᱜᱮ ᱚᱱᱠᱟ ᱫᱩᱠ ᱛᱟᱠᱞᱤᱯ ᱦᱩᱭ ᱞᱮᱱ ᱠᱷᱟᱡ, ᱡᱟᱵ ᱛᱟᱠ ᱚᱲᱟᱜ ᱨᱮ ᱵᱷᱟᱸᱰᱟᱱ ᱵᱟᱝ ᱦᱩᱭ ᱞᱮᱱ ᱠᱷᱟᱡ, ᱛᱟᱵ ᱛᱟᱠ ᱟᱵᱚ ᱥᱩᱵ ᱠᱟᱹᱢᱤ ᱥᱮ ᱯᱩᱡᱟᱹ ᱯᱟᱴ ᱥᱮ ᱵᱚᱸᱜᱟ ᱵᱩᱨᱩ ᱥᱮ ᱟᱵᱚ ᱢᱟᱦᱟᱱ ᱥᱟᱹᱦᱤᱫ ᱠᱚ ᱵᱟᱵᱚ ᱢᱟᱞᱭᱟᱨᱯᱚᱱ ᱠᱚᱣᱟ᱾ ᱟᱫᱚ ᱟᱞᱮ ᱯᱚᱨᱤᱵᱟᱨ ᱨᱮ ᱡᱚ ᱨᱟᱢᱮᱥᱣᱚᱨ ᱢᱩᱨᱢᱩᱣᱟᱜ ᱦᱟᱛᱭᱟ ᱦᱩᱭ ᱞᱮᱱ, ᱩᱱᱤ ᱧᱩᱛᱩᱢ ᱛᱮᱦᱚᱸ ᱵᱷᱟᱸᱰᱟᱱ ᱵᱟᱝ ᱦᱩᱭ ᱠᱟᱱᱟ, ᱟᱞᱮ ᱯᱚᱨᱤᱵᱟᱨ ᱨᱮ ᱥᱟᱯᱷᱟ ᱵᱟᱝ ᱦᱩᱭ ᱠᱟᱱᱟ᱾ ᱚᱱᱟ ᱤᱭᱟᱹᱛᱮ ᱟᱯᱮ ᱫᱤᱥᱚᱢ ᱵᱚᱭᱦᱟ ᱴᱷᱮᱡ ᱱᱮᱦᱚᱨ ᱟᱨ ᱵᱤᱱᱛᱤ ᱞᱟᱹᱜᱤᱫ ᱞᱤᱧ ᱦᱮᱡ ᱠᱟᱱᱟ᱾ ᱵᱤᱨᱵᱷᱩᱢ ᱡᱮᱞᱟ ᱥᱤᱣᱲᱤ, ᱣᱮᱥᱴ ᱵᱮᱝᱜᱚᱞ ᱨᱮ ᱛᱟᱢᱟᱢ ᱫᱮᱥᱵᱟᱥᱤᱭᱚ ᱴᱷᱮᱡ ᱱᱮᱦᱚᱨ ᱟᱨ ᱵᱤᱱᱛᱤ ᱢᱮᱱᱟᱜᱼᱟ᱾ ᱟᱞᱮ ᱯᱚᱨᱤᱵᱟᱨ ᱨᱮ ᱫᱩᱠ ᱟᱨ ᱛᱟᱠᱞᱤᱯ ᱢᱮᱱᱟᱜᱼᱟ᱾ ᱚᱱᱟ ᱤᱭᱟᱹᱛᱮ ᱯᱨᱚᱛᱮᱠ ᱥᱟᱞ ᱵᱚ ᱢᱟᱱᱟᱣᱮᱫ ᱠᱟᱱ ᱛᱟᱦᱮᱸᱫ ᱟᱵᱚᱣᱟᱜ ᱵᱤᱨ ᱵᱟᱱᱴᱟ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚᱣᱟᱜ ᱦᱩᱞ ᱢᱟᱦᱟ᱾ ᱚᱱᱟ ᱤᱭᱟᱹᱛᱮ ᱟᱯᱮ ᱫᱤᱥᱚᱢ ᱯᱮᱲᱟ ᱴᱷᱮᱡ ᱱᱮᱦᱚᱨ ᱵᱤᱱᱛᱤ ᱫᱟᱞᱤᱧ ᱡᱮ ᱱᱤᱭᱟᱹ ᱫᱷᱚᱢ ᱫᱚ ᱟᱞᱮ ᱯᱚᱨᱤᱵᱟᱨ ᱨᱮ ᱛᱟᱠᱞᱤᱯ ᱢᱮᱱᱟᱜ ᱞᱮᱭᱟ ᱟᱨ ᱩᱱᱤ ᱨᱟᱢᱮᱥᱣᱚᱨ ᱢᱩᱨᱢᱩᱣᱟᱜ ᱡᱚ ᱦᱟᱛᱭᱟ ᱦᱩᱭ ᱟᱠᱟᱱ, ᱩᱱᱤ ᱧᱩᱛᱩᱢ ᱛᱮ ᱵᱷᱟᱸᱰᱟᱱ ᱵᱟᱝ ᱦᱩᱭ ᱠᱟᱱᱟ᱾ ᱚᱱᱟ ᱤᱭᱟᱹᱛᱮ ᱱᱮᱥ ᱫᱚ ᱥᱤᱫᱚ ᱠᱟᱹᱱᱦᱩᱣᱟᱜ ᱦᱩᱞ ᱢᱟᱦᱟ ᱵᱟᱵᱚᱱ ᱢᱟᱱᱟᱣ ᱵᱟᱛᱟᱣ ᱢᱟ, ᱡᱚ ᱢᱟᱞᱭᱟᱨᱯᱚᱱ ᱥᱮ ᱯᱩᱡᱟᱹ ᱯᱟᱴ ᱦᱩᱭᱩᱜ ᱠᱟᱱ ᱛᱟᱦᱮᱸᱱ, ᱚᱱᱟ ᱢᱟᱞᱭᱟᱨᱯᱚᱱ ᱵᱟᱵᱚᱱ ᱪᱤᱠᱟᱭ ᱢᱟ᱾ ᱚᱱᱟ ᱤᱭᱟᱹᱛᱮ ᱢᱮᱱ ᱦᱩᱭᱩᱜ ᱠᱟᱱᱟ, ᱟᱞᱮ ᱯᱚᱨᱤᱵᱟᱨ ᱨᱮ ᱡᱚ ᱟᱵᱚ ᱥᱟᱱᱛᱟᱲ ᱦᱚᱯᱚᱱ ᱨᱮ ᱡᱚ ᱵᱤᱫᱷᱤ ᱵᱮᱵᱚᱥᱛᱷᱟ, ᱨᱤᱛᱤ ᱨᱮᱣᱟᱡᱽ, ᱯᱚᱨᱚᱢᱯᱚᱨᱟ ᱟᱫᱷᱟᱨ ᱛᱮᱵᱚᱱ ᱪᱤᱠᱟ ᱟᱹᱜᱩᱭᱮᱫ ᱠᱟᱱ, ᱚᱱᱟ ᱵᱚᱱ ᱢᱟᱱ ᱢᱟᱱᱚᱛ ᱠᱟᱛᱮ ᱟᱵᱚ ᱱᱤᱭᱟᱹ ᱫᱚᱢ ᱫᱚ ᱥᱤᱫᱚ ᱠᱟᱹᱱᱦᱩ ᱦᱩᱞ ᱢᱟᱦᱟ ᱫᱚ ᱵᱟᱵᱚᱱ ᱢᱟᱱᱟᱣ ᱵᱟᱛᱟᱣ ᱢᱟ᱾ ᱚᱱᱟ ᱫᱤᱱ ᱫᱚ ᱚᱱᱟ ᱵᱚᱱ ᱢᱮᱱᱟ, ᱥᱚᱨᱠᱟᱨ ᱴᱷᱮᱡ ᱵᱚᱱ ᱢᱮᱱᱟ, ᱡᱚ ᱨᱟᱢᱮᱥᱣᱚᱨ ᱢᱩᱨᱢᱩᱣᱟᱜ ᱡᱚ ᱦᱟᱛᱭᱟ ᱦᱩᱭ ᱞᱮᱱ, ᱩᱱᱤᱭᱟᱜ ᱦᱟᱛᱭᱟ ᱯᱤᱪᱷᱟᱹ ᱨᱮ ᱡᱚ ᱥᱟᱹᱦᱤᱫ ᱯᱚᱨᱤᱵᱟᱨ ᱥᱮ ᱱᱚᱣᱟ ᱫᱤᱥᱚᱢ ᱨᱮᱱ ᱵᱚᱭᱦᱟ ᱠᱚ ᱡᱚ ᱦᱟᱛᱭᱟ ᱦᱩᱭ ᱟᱠᱟᱱ ᱨᱟᱢᱮᱥᱣᱚᱨ ᱢᱩᱨᱢᱩᱣᱟᱜ, ᱚᱱᱟ ᱯᱚᱨᱤᱵᱟᱨ ᱠᱚ ᱱᱮᱭᱟᱭ ᱠᱚ ᱧᱟᱢ᱾ ᱟᱨ ᱩᱱᱤ ᱨᱮᱱ ᱵᱚᱝᱥᱚᱡᱽ ᱯᱚᱨᱤᱵᱟᱨ, ᱨᱟᱢᱮᱥᱣᱚᱨ ᱢᱩᱨᱢᱩ ᱨᱮᱱ ᱯᱮᱭᱟ ᱯᱮᱭᱟ ᱜᱤᱫᱽᱨᱟᱹ ᱢᱮᱱᱟᱜ ᱠᱚᱣᱟ, ᱢᱤᱫᱴᱮᱱ ᱫᱚ ᱡᱤᱭᱟ ᱢᱩᱨᱢᱩ 8 ᱥᱟᱞ, ᱟᱱᱥᱩ ᱢᱩᱨᱢᱩ 5 ᱥᱟᱞ, ᱢᱤᱫᱴᱮᱱ ᱵᱟᱵᱩᱫᱚᱱ 1 ᱥᱟᱞ ᱨᱮᱱ ᱠᱟᱱᱟ ᱠᱚ᱾ ᱯᱮᱭᱟ ᱯᱮᱭᱟ ᱴᱩᱣᱟᱹᱨ ᱠᱟᱱᱟ ᱠᱚ᱾ ᱥᱚᱨᱠᱟᱨ ᱴᱷᱮᱡ ᱵᱚᱱ ᱱᱮᱦᱚᱨᱚᱜᱼᱟ, ᱥᱚᱨᱠᱟᱨ ᱵᱚᱱ ᱢᱮᱱᱟ, ᱥᱚᱨᱠᱟᱨ ᱱᱩᱠᱩ ᱜᱤᱫᱽᱨᱟᱹ ᱨᱮ, ᱱᱩᱠᱩ ᱜᱤᱫᱽᱨᱟᱹ ᱟᱢ ᱯᱟᱲᱦᱟᱣ ᱞᱮᱠᱷᱟ ᱞᱟᱹᱜᱤᱫ ᱫᱷᱮᱭᱟᱱ ᱠᱚ ᱢᱮ, ᱜᱚᱫ ᱦᱟᱛᱟᱣ ᱠᱚ ᱢᱮ᱾ ᱟᱨ ᱚᱱᱟ ᱯᱚᱨᱤᱵᱟᱨ ᱨᱮ ᱫᱚ ᱨᱟᱢᱮᱥᱣᱚᱨ ᱢᱩᱨᱢᱩ ᱨᱮᱱ ᱟᱭᱳ ᱦᱚᱲ, ᱚᱲᱟᱜ ᱦᱚᱲ ᱢᱮᱱᱟᱭ ᱠᱟᱯᱨᱟᱹ ᱠᱤᱥᱠᱩ, ᱩᱱᱤᱭᱟᱜ ᱡᱤᱱᱫᱟᱹᱜᱤ ᱪᱟᱞᱟᱣ ᱞᱟᱹᱜᱤᱫ ᱥᱚᱨᱠᱟᱨ ᱴᱷᱮᱱ 10 ᱞᱟᱠᱷ ᱢᱟᱝ ᱢᱟ, ᱱᱚᱣᱟ ᱵᱚᱱ ᱟᱨᱚᱡᱽ ᱢᱟ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱚᱝᱠᱟ ᱜᱮ ᱫᱮᱥ ᱵᱤᱫᱮᱥ ᱨᱮᱭᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱦᱮᱡ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱳᱭᱞᱳ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾